ᱡᱚᱦᱟᱨ ᱜᱮ ᱥᱟᱱᱟᱢ ᱜᱟᱛᱮ ᱠᱚ, ᱟᱯᱮ ᱥᱟᱱᱟᱢ ᱠᱚ ᱞᱟᱹᱜᱤᱫ ᱱᱚᱣᱟ ᱪᱮᱱᱮᱞ ᱨᱮ ᱟᱭᱢᱟ ᱟᱭᱢᱟ ᱥᱟᱹᱜᱩᱱ ᱫᱟᱨᱟᱢ ᱢᱮᱱᱟᱜᱼᱟ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮᱫᱚ ᱵᱚ ᱧᱮᱞᱟᱵᱚ ᱤᱧᱟᱹᱜ ᱨᱩᱢ, ᱟᱨ ᱤᱧ ᱨᱩᱢ ᱨᱮ ᱪᱮᱫ ᱞᱮᱠᱟ ᱠᱟᱛᱮᱧ ᱛᱟᱦᱮᱱ ᱜᱮᱭᱟ ᱟᱨ ᱪᱮᱫ ᱞᱮᱠᱟ ᱠᱟᱛᱮᱧ ᱠᱟᱹᱢᱤ ᱜᱮᱭᱟ, ᱟᱨ ᱱᱚᱰᱮ ᱥᱟᱨᱟᱠᱷᱚᱱ ᱪᱮᱫ ᱞᱮᱠᱟᱧ ᱠᱟᱹᱢᱤᱭᱟ, ᱱᱚᱣᱟ ᱜᱮ ᱱᱤᱭᱟᱹ ᱵᱷᱤᱰᱤᱭᱳ ᱨᱮ ᱧᱮᱞᱟᱵᱚ᱾ ᱧᱮᱞ ᱧᱟᱢᱮᱱ ᱠᱟᱱᱟ ᱯᱮ, ᱤᱧᱟᱹᱜ ᱨᱩᱢ ᱨᱮᱜᱤᱧ ᱢᱮᱱᱟᱜᱼᱟ᱾ ᱛᱚ ᱱᱤᱛᱚᱜ ᱤᱧ ᱛᱤᱸᱜᱩ ᱠᱟᱱᱟ, ᱛᱚ ᱫᱚᱠᱠᱷᱤᱱ ᱥᱮᱫ ᱨᱮᱱᱟᱜ ᱫᱩᱣᱟᱹᱨ ᱨᱤᱧ ᱛᱤᱸᱜᱩ ᱠᱟᱱᱟ᱾ ᱛᱚ ᱧᱮᱞ ᱛᱮᱜᱮ ᱵᱟᱲᱟᱭ ᱧᱟᱢᱮᱭᱟ ᱯᱮ᱾ ᱛᱚ ᱧᱮᱞ ᱧᱟᱢᱮᱭᱟ ᱯᱮ ᱤᱧᱟᱹᱜ ᱨᱩᱢ᱾ ᱛᱚ ᱤᱧᱟᱹᱜ ᱨᱩᱢ ᱩᱫᱩᱜ ᱟᱯᱮᱭᱟᱹᱧ, ᱧᱮᱞ ᱧᱟᱢᱮᱭᱟ ᱯᱮ ᱥᱮ ᱵᱟᱝᱟ? ᱧᱮᱞ ᱧᱟᱢᱮᱭᱟ ᱯᱮ ᱱᱚᱛᱮ ᱨᱮ ᱨᱩᱢ᱾ ᱥᱳ ᱯᱷᱨᱮᱱᱰ, ᱧᱮᱞ ᱧᱟᱢᱮᱭᱟ ᱯᱮ, ᱱᱤᱭᱟᱹ ᱚᱲᱟᱜ ᱨᱮᱜᱮ, ᱱᱤᱭᱟᱹ ᱴᱩᱠᱩ ᱚᱲᱟᱜ ᱢᱚᱫᱽᱫᱷᱮ ᱜᱤᱧ ᱛᱟᱦᱮᱱ ᱜᱮᱭᱟ ᱟᱨ ᱱᱤᱭᱟᱹ ᱠᱷᱟᱴ ᱨᱮᱜᱤᱧ ᱡᱟᱹᱯᱤᱫ ᱜᱮᱭᱟ ᱟᱨ ᱱᱤᱭᱟᱹ ᱠᱷᱟᱴ ᱢᱚᱫᱽᱫᱷᱮ ᱠᱷᱚᱱᱟᱜ ᱜᱤᱧ ᱵᱷᱤᱰᱤᱭᱳ ᱠᱚᱧ ᱥᱩᱴ ᱜᱮᱭᱟ᱾ ᱛᱚ ᱯᱷᱨᱮᱱᱰ, ᱚᱲᱟᱜ ᱠᱚ ᱦᱚᱯᱚᱱ ᱜᱮᱛᱟᱞᱮᱭᱟ, ᱛᱚ ᱱᱚᱰᱮ ᱠᱷᱚᱱᱟᱜ ᱜᱮ ᱤᱱᱟᱹ ᱚᱱᱟ ᱨᱮᱜᱮ ᱢᱮᱱᱴᱮᱱ ᱦᱩᱭᱩᱜ ᱠᱟᱱ ᱛᱤᱧᱟᱹ᱾ ᱛᱚ ᱯᱷᱨᱮᱱᱰ, ᱚᱲᱟᱜ ᱛᱤᱱ ᱵᱷᱳᱨ ᱥᱮᱬᱟ ᱵᱟᱝ ᱛᱮᱭᱟᱨ ᱦᱩᱭᱩᱜ ᱠᱟᱱᱟ, ᱩᱱ ᱵᱷᱳᱨ ᱱᱚᱰᱮ ᱜᱮ ᱡᱟᱦᱟᱸ ᱞᱮᱠᱟ ᱜᱮ ᱱᱚᱝᱠᱟ ᱜᱮ ᱠᱟᱹᱢᱤ ᱠᱚᱨᱟᱣ ᱦᱩᱭᱩᱜ ᱠᱟᱱᱟ᱾ ᱛᱚ ᱯᱷᱨᱮᱱᱰ, ᱧᱮᱞ ᱧᱟᱢᱮᱱ ᱠᱟᱱᱟ ᱯᱮ, ᱱᱤᱛᱚᱜ ᱤᱧ ᱛᱤᱸᱜᱩ ᱠᱟᱱᱟ ᱤᱧᱟᱹᱜ ᱵᱤᱪᱷᱱᱟᱹ, ᱢᱟᱱᱮ ᱤᱧᱟᱹᱜ ᱠᱷᱟᱴ ᱚᱠᱟᱨᱤᱧ ᱛᱟᱦᱮᱱ ᱜᱮᱭᱟ, ᱚᱠᱟᱨᱤᱧ ᱫᱩᱲᱩᱵ ᱜᱮᱭᱟ, ᱱᱚᱰᱮ ᱜᱤᱧ ᱜᱤᱛᱤᱡᱚᱜ ᱜᱮᱭᱟ, ᱱᱚᱰᱮ ᱜᱤᱧ ᱛᱟᱦᱮᱱ ᱜᱮᱭᱟ, ᱱᱚᱰᱮ ᱠᱷᱚᱱᱟᱜ ᱜᱮ ᱵᱷᱤᱰᱤᱭᱳ ᱠᱚᱧ ᱛᱮᱭᱟᱨ ᱜᱮᱭᱟ᱾ ᱛᱚ ᱯᱷᱨᱮᱱᱰ, ᱱᱚᱰᱮ ᱜᱤᱧ ᱜᱤᱛᱤᱡᱚᱜ ᱜᱮᱭᱟ, ᱱᱚᱰᱮ ᱠᱷᱚᱱᱟᱜ ᱫᱚ ᱱᱤᱛᱚᱜ ᱞᱟᱛᱟᱨ ᱨᱤᱧ ᱟᱬᱜᱚ ᱟᱠᱟᱱᱟ᱾ ᱛᱚ ᱯᱷᱨᱮᱱᱰ, ᱧᱮᱞ ᱧᱟᱢᱮᱭᱟ ᱯᱮ, ᱤᱧ ᱱᱚᱰᱮᱧ ᱛᱟᱦᱮᱱ ᱜᱮᱭᱟ᱾ ᱛᱚ ᱱᱚᱣᱟ ᱧᱮᱞ ᱧᱟᱢᱮᱭᱟ ᱯᱮ, ᱚᱱᱟ ᱢᱤᱫᱴᱮᱡ ᱡᱟᱱᱞᱟ ᱠᱟᱱᱟ᱾ ᱛᱚ ᱱᱚᱰᱮ ᱤᱧᱟᱹᱜ ᱵᱮᱜᱽ ᱠᱚ ᱛᱟᱦᱮᱱ ᱜᱮᱭᱟ, ᱧᱮᱞ ᱧᱟᱢᱮᱭᱟ ᱯᱮ, ᱟᱨ ᱱᱚᱰᱮ ᱡᱟᱢᱟ ᱠᱚᱧ ᱫᱚᱦᱚᱭ ᱜᱮᱭᱟ, ᱚᱱᱟ ᱛᱟᱨᱟ ᱡᱟᱢᱟ ᱠᱚ, ᱟᱨ ᱱᱚᱰᱮ ᱵᱳᱭ ᱠᱚ ᱛᱟᱦᱮᱱ ᱜᱮᱛᱤᱧᱟ, ᱟᱨ ᱱᱚᱰᱮ ᱵᱤᱪᱷᱱᱟᱹ ᱨᱮᱱᱟᱜ ᱵᱟᱞᱟᱯᱳᱥ ᱠᱚᱧ ᱫᱚᱦᱚ ᱠᱟᱜ ᱜᱮᱭᱟ᱾ ᱛᱚ ᱱᱚᱰᱮ ᱚᱱᱟ ᱞᱟᱭᱤᱴ ᱧᱮᱞ ᱧᱟᱢᱮᱭᱟ ᱯᱮ, ᱚᱱᱟ ᱞᱟᱭᱤᱴ, ᱟᱨ ᱱᱚᱰᱮ ᱪᱮᱫ ᱦᱚᱸ ᱧᱮᱞ ᱨᱮᱱᱟᱜ ᱡᱤᱱᱤᱥ ᱦᱚᱸ ᱵᱟᱹᱪᱩᱜᱼᱟ᱾ ᱛᱚ ᱯᱷᱨᱮᱱᱰ, ᱧᱮᱞ ᱧᱟᱢᱮᱭᱟ ᱯᱮ ᱛᱚ, ᱟᱨ ᱚᱲᱟᱜ ᱦᱚᱸ ᱨᱟᱹᱯᱩᱫ ᱨᱟᱹᱯᱩᱫ ᱜᱮᱭᱟ, ᱪᱷᱟᱫᱽ ᱠᱚ ᱧᱮᱞ ᱧᱟᱢᱮᱭᱟ ᱯᱮ ᱪᱮᱛᱟᱱ ᱥᱮᱫ ᱨᱟᱹᱯᱩᱫ ᱨᱟᱹᱯᱩᱫ ᱜᱮᱭᱟ ᱪᱷᱟᱫᱽ ᱠᱚ᱾ ᱛᱚ ᱚᱲᱟᱜ ᱦᱚᱸ ᱵᱟᱝ ᱡᱩᱛ ᱟᱠᱟᱱᱟ, ᱴᱷᱤᱠ ᱠᱟᱛᱮ ᱵᱟᱝ ᱴᱷᱤᱠ ᱦᱩᱭ ᱟᱠᱟᱱᱟ᱾ ᱛᱚ ᱨᱟᱹᱯᱩᱫ ᱜᱮᱭᱟ ᱡᱷᱚᱛᱚ ᱠᱤᱪᱷᱩ᱾ ᱛᱚ ᱱᱚᱰᱮ ᱜᱮ ᱟᱨᱚ ᱞᱟᱛᱟᱨ ᱨᱮᱢᱟ ᱟᱹᱣᱨᱤ ᱧᱮᱞ ᱟᱯᱮ, ᱞᱟᱛᱟᱨ ᱨᱮ ᱟᱹᱣᱨᱤ ᱧᱮᱞ ᱟᱯᱮ, ᱞᱟᱛᱟᱨ ᱨᱮᱢᱟ ᱟᱨᱚ ᱢᱟᱱᱮ ᱜᱩᱰᱩ ᱵᱷᱩᱜᱟᱹᱜ ᱢᱮᱱᱟᱜᱼᱟ, ᱵᱚᱛᱚᱨ ᱩᱛᱟᱹᱨᱚᱜᱼᱟ ᱯᱮ, ᱵᱤᱧ ᱠᱚ ᱦᱮᱱᱟᱜ ᱠᱚᱣᱟ, ᱛᱟᱦᱮᱸ ᱫᱟᱲᱮᱭᱟᱜᱼᱟ ᱠᱚ ᱵᱷᱩᱜᱟᱹᱜ ᱠᱚᱨᱮ᱾ ᱞᱟᱛᱟᱨ ᱨᱮ ᱪᱮᱫ ᱠᱟᱱ ᱚᱵᱚᱥᱛᱟ ᱜᱮᱭᱟ ᱥᱮ, ᱞᱟᱛᱟᱨ ᱨᱮ ᱠᱟᱹᱡ ᱠᱚᱭᱚᱜᱟᱜ ᱯᱮ ᱛᱚ᱾ ᱜᱟᱛᱮ ᱠᱚ, ᱛᱚᱵᱮ ᱛᱮᱦᱮᱧ ᱫᱚ ᱤᱱᱠᱟᱹ ᱜᱮ, ᱟᱨᱚ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱠᱚ᱾